हाँ। पापा और मम्मी और बाबू और पापा और दी और तुम सब लोग दिए थे। दे तो। ᱵᱤᱴᱤ, ᱰᱟᱹᱵᱞᱟᱹ ᱪᱟᱯᱟ ᱠᱮᱫᱮᱭᱟ᱾ 5, 6, 7। काहे, ऐसा क्या? ये तो ढूंढ रहे हैं। ᱱᱚᱣᱟ ᱢᱮᱜᱤ ᱵᱟᱹᱵᱩᱧ ᱤᱥᱤᱱᱮᱭᱟ᱾ ᱱᱚᱣᱟ ᱫᱚ ᱦᱚᱞᱟᱱᱚᱜ ᱱᱚᱣᱟ ᱨᱟᱥᱚᱱ ᱯᱟᱱᱤ ᱫᱚ ᱫᱚᱠᱟᱱ ᱵᱟᱞᱟᱭ ᱟᱹᱜᱩ ᱦᱚᱴᱚᱣᱟᱫ ᱞᱮᱭᱟ ᱠᱟᱹᱴᱤᱡ᱾ ᱱᱚᱜᱼᱚᱭ ᱱᱚᱣᱟ ᱥᱮᱱᱥᱳᱰᱟᱭᱤᱱ ᱡᱮᱞ ᱠᱟᱱᱟ ᱱᱚᱣᱟ ᱫᱚ᱾ ᱟᱨ ᱱᱚᱜᱼᱚᱭ ᱱᱚᱣᱟ ᱠᱚ ᱟᱹᱜᱩ ᱦᱚᱴᱚ ᱠᱟᱫᱟ᱾ ᱛᱤᱱᱟᱹᱜ ᱯᱮᱠᱮᱴ ᱢᱮᱱᱟᱜᱼᱟ ᱢᱮᱜᱤ? ᱮᱠ, ᱫᱩ, ᱛᱤᱱ, ᱪᱟᱨ, ᱟᱨ ᱱᱚᱜᱼᱚᱭ ᱢᱤᱫᱴᱮᱡ, ᱱᱚᱜᱼᱚᱭ ᱱᱚᱣᱟ ᱠᱚ᱾ ᱦᱮᱸ ᱵᱮᱴᱟ, ᱪᱚᱞᱚ ᱵᱟᱱᱟ ᱫᱮᱸᱜᱮ, ᱛᱩᱢᱦᱟᱨᱮ ᱞᱤᱭᱮ ᱵᱟᱱᱟ᱾ और बिस्किट? ᱵᱤᱥᱠᱤᱴ ᱵᱷᱤ ᱦᱮ᱾ ᱱᱚᱣᱟ ᱫᱚ ᱫᱟᱠᱟᱧ ᱪᱷᱟᱱᱠᱟᱣ ᱞᱟᱹᱜᱤᱫ ᱜᱟᱛᱮ ᱠᱚ, ᱟᱫᱚ ᱴᱟᱢᱟᱴᱟᱨ ᱤᱧ ᱤᱥᱤᱱ ᱞᱟᱦᱟᱭᱮᱫᱟ᱾ ᱛᱮᱦᱮᱧ ᱫᱚ ᱴᱟᱢᱟᱴᱟᱨ ᱥᱚᱸᱜᱮᱧ ᱪᱷᱟᱱᱠᱟᱣᱟ, ᱦᱚᱞᱟ ᱢᱟᱫᱷᱮᱨ ᱫᱚ ᱴᱟᱢᱟᱴᱟᱨ ᱠᱚ ᱵᱟᱝ ᱛᱟᱦᱮᱸ ᱠᱟᱱᱟ, ᱟᱫᱚ ᱚᱱᱟᱛᱮ ᱴᱟᱢᱟᱴᱟᱨ ᱵᱟᱹᱧ ᱞᱟᱜᱟᱣ᱾ क्या? ये वाला? Green colour. Green colour. और ये वाला? Orange colour. Orange colour. ᱟᱫᱚ ᱢᱮᱜᱤᱧ ᱤᱥᱤᱱᱟᱭ ᱠᱟᱱᱟ ᱵᱟᱹᱵᱩ ᱞᱟᱹᱜᱤᱫ ᱜᱟᱛᱮ ᱠᱚ, ᱧᱮᱞ ᱯᱮ᱾ ᱟᱨ ᱱᱚᱣᱟ ᱫᱚ ᱫᱟᱠᱟᱧ ᱪᱷᱟᱱᱠᱟᱣ ᱫᱟ, ᱟᱹᱭᱩᱵᱟᱜ ᱫᱟᱠᱟ, ᱨᱚᱝ ᱫᱟᱠᱟ᱾ ᱱᱚᱣᱟ ᱫᱚ ᱦᱩᱭᱩᱜ ᱠᱟᱱᱟ ᱨᱚᱝ ᱫᱟᱠᱟ᱾ ᱱᱚᱜᱼᱚᱭ ᱱᱚᱰᱮ, ᱱᱚᱜᱼᱚᱭ ᱱᱚᱰᱮ᱾ ᱟᱨ ᱨᱮᱭᱟᱲ ᱫᱤᱱ ᱨᱮ ᱛᱤᱱᱟᱹᱜ ᱨᱮᱭᱟᱲ ᱫᱟᱠᱟ ᱪᱮᱫ ᱞᱮᱠᱟᱢ ᱡᱚᱢᱟ? ᱚᱱᱟᱛᱮ ᱫᱤᱱᱟᱹᱢ ᱜᱤᱧ ᱪᱷᱟᱱᱠᱟᱣ, ᱫᱟᱠᱟ ᱥᱟᱨᱮᱡᱚᱜ ᱠᱷᱟᱡ ᱫᱚᱧ ᱪᱷᱟᱱᱠᱟᱣ ᱫᱟ ᱜᱟᱛᱮ ᱠᱚ᱾ ᱛᱮᱦᱮᱧ ᱫᱚ ᱱᱟᱦᱟᱜ ᱟᱹᱰᱤ ᱢᱚᱡᱽ ᱴᱟᱢᱟᱴᱟᱨ ᱥᱚᱸᱜᱮᱧ ᱪᱷᱟᱱᱠᱟᱣ᱾ ᱟᱨ ᱵᱟᱹᱵᱩ ᱞᱟᱹᱜᱤᱫ ᱫᱚ ᱤᱥᱤᱱᱟ᱾ ᱪᱟᱧ ᱞᱚᱞᱚᱭᱮᱫᱟ ᱜᱟᱛᱮ ᱠᱚ, ᱱᱟᱥᱛᱟ ᱫᱚ ᱱᱚᱜᱼᱚᱭ ᱱᱚᱣᱟ ᱫᱚ, ᱤᱧ ᱫᱚ ᱱᱚᱜᱼᱚᱭ ᱱᱤᱭᱟᱹᱧ ᱡᱚᱢᱟ, ᱟᱹᱭᱩᱵᱟᱜ ᱪᱷᱟᱱᱠᱟ ᱫᱟᱠᱟ, ᱥᱩᱲᱟᱹ ᱫᱟᱠᱟ᱾ ᱟᱨ ᱚᱱᱟ ᱪᱟᱧ ᱞᱚᱞᱚᱭᱮᱫᱟ, ᱱᱚᱣᱟ ᱫᱚ ᱫᱟᱜ ᱤᱧ ᱞᱚᱞᱚᱭᱮᱫᱟ᱾ ᱵᱟᱹᱵᱩᱭ ᱦᱚᱦᱚ ᱠᱟᱫᱤᱧᱟ ᱵᱚᱞᱮ, "ᱦᱟᱸᱰᱮ ᱦᱤᱡᱩᱜ ᱢᱮ ᱢᱟᱹᱢᱤ, ᱧᱮᱞ ᱢᱮ, ᱚᱱᱟ ᱛᱚᱣᱟ ᱢᱟ ᱤᱭᱟᱹᱭᱮᱱ ᱥᱮ ᱦᱤᱨᱤᱡ ᱮᱱ, ᱦᱟᱱᱮ ᱥᱮ ᱮᱱᱟ ᱜᱟᱛᱮ ᱠᱚ᱾" ᱟᱨ ᱤᱧ ᱫᱚ ᱱᱚᱜᱼᱚᱭ ᱱᱤᱭᱟᱹ ᱤᱧ ᱵᱟᱠᱷᱨᱟ ᱫᱚ ᱱᱚᱜᱼᱚᱭ, ᱤᱧ ᱵᱟᱠᱷᱨᱟ ᱫᱚ ᱱᱚᱣᱟ ᱠᱟᱱᱟ ᱜᱟᱛᱮ ᱠᱚ, ᱤᱧ ᱫᱚ ᱱᱚᱣᱟᱧ ᱡᱚᱢᱟ, ᱟᱹᱰᱤ ᱴᱮᱥᱴᱤ᱾ ᱤᱧ ᱫᱚ ᱟᱹᱰᱤ ᱟᱸᱴ ᱥᱤᱵᱤᱞᱤᱧᱟ ᱪᱷᱟᱱᱠᱟ ᱫᱟᱠᱟ, ᱚᱠᱚᱭ ᱠᱚᱯᱮ ᱠᱩᱥᱤᱭᱟᱜᱼᱟ ᱛᱚ ᱞᱟᱹᱭ ᱯᱮ ᱠᱚᱢᱮᱱᱴ ᱠᱟᱛᱮ᱾ ᱤᱧ ᱫᱚ ᱟᱹᱰᱤ ᱥᱤᱵᱤᱞᱤᱧᱟ ᱪᱷᱟᱱᱠᱟ ᱫᱟᱠᱟ ᱫᱚ᱾ ᱟᱹᱭᱩᱵᱟᱜ ᱫᱟᱠᱟ ᱥᱟᱨᱮᱡ ᱠᱚᱜᱼᱟ ᱛᱚ, ᱚᱱᱟ ᱟᱹᱭᱩᱵᱟᱜ ᱥᱟᱨᱮᱡ ᱫᱟᱠᱟ, ᱚᱱᱟ ᱥᱟᱝ ᱪᱷᱟᱱᱠᱟ᱾ ᱦᱮᱸ ᱵᱮᱴᱟ᱾ ᱦᱮᱸ᱾ ᱟᱫᱚ ᱚᱱᱟ ᱫᱚ ᱟᱹᱰᱤ ᱟᱸᱴ ᱥᱤᱵᱤᱞᱤᱧᱟ ᱤᱧ ᱫᱚ᱾ ᱟᱨ ᱞᱟᱥᱴ ᱨᱮ ᱦᱟᱸᱜ ᱪᱟᱧ ᱧᱩᱭᱟ, ᱪᱚᱸᱫᱟ ᱦᱚᱴᱚ ᱠᱟᱹᱫᱟᱹᱧ ᱱᱚᱜᱼᱚᱭ᱾ ᱪᱚᱞᱚ ᱛᱚᱵᱮ ᱡᱚᱢ ᱠᱟᱜ ᱞᱮᱜᱮ, ᱴᱮᱥᱴᱤ ᱴᱮᱥᱴᱤ ᱡᱚᱢ ᱠᱟᱜ ᱞᱮᱜᱮ᱾ ᱞᱚ ᱵᱤᱴᱤ ᱟᱣ᱾ ᱫᱟᱜ ᱤᱧ ᱪᱚᱸᱫᱟ ᱦᱚᱴᱚ ᱠᱟᱜᱼᱟ᱾ ᱵᱤᱴᱤ, ᱱᱤᱛᱚᱜ ᱡᱮ ᱥᱮ ᱱᱚᱣᱟᱴᱟᱜ ᱦᱚᱸ ᱵᱚᱞ ᱞᱟᱜᱟᱣ ᱞᱮᱠᱷᱟᱱ ᱟᱹᱰᱤ ᱢᱟᱨᱥᱟᱞ ᱧᱮᱞᱚᱜᱼᱟ, ᱟᱹᱰᱤ ᱢᱚᱡᱽ᱾ ᱞᱚ ᱵᱤᱴᱤ ᱟ, ᱠᱮᱞᱟᱭ ᱢᱮᱥᱮ, ᱢᱩᱲᱤ ᱡᱚᱢ ᱫᱟ᱾ ᱚᱱᱟ ᱪᱮᱛᱟᱱ ᱫᱚᱢ ᱠᱟᱰᱟ ᱵᱟᱲᱟᱭ ᱠᱟᱱᱟ ᱮᱱᱛᱮ ᱵᱤᱴᱤ᱾ बेटी आराम है, देखो बेटी खा रहा है, खा रही है। ᱟᱡᱛᱮ ᱞᱩᱪᱟ ᱠᱮᱜᱼᱟ᱾ ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ᱾ ᱟᱥᱟᱭᱮᱫᱟᱹᱧ ᱟᱯᱮ ᱥᱟᱱᱟᱢ ᱠᱚ ᱢᱚᱡᱽ ᱜᱮ ᱱᱟᱯᱟᱭ ᱜᱮ ᱢᱮᱱᱟᱜ ᱯᱮᱭᱟ᱾ ᱥᱳ ᱜᱟᱛᱮ ᱠᱚ, ये फौजी वाला गाड़ी है। हाँ। पापा और मम्मी और बाबू और पापा और दीदी और हम और बेटी और तुम सब लोग दिए थे। दे तो फौजी वाला, दे तो फौजी वाला। ᱠᱟᱡᱟᱠ ᱮ ᱨᱚᱲ ᱫᱟᱲᱮᱭᱟᱜᱼᱟ᱾ दे दो मम्मी। ᱵᱚᱦᱚᱜ ᱠᱚᱧ ᱥᱟᱯᱷᱟ ᱠᱮᱫᱟ, ᱱᱚᱜᱼᱚᱭ ᱪᱮᱫ ᱞᱮᱠᱟ ᱧᱮᱞᱚᱜ ᱠᱟᱱᱟ᱾ ᱴᱷᱤᱠ᱾ ᱥᱳ, ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ, ᱟᱥᱟᱭᱮᱫᱟᱹᱧ ᱟᱯᱮ ᱥᱟᱱᱟᱢ ᱠᱚ ᱢᱚᱡᱽ ᱜᱮ ᱢᱮᱱᱟᱜ ᱯᱮᱭᱟ ᱟᱨ ᱱᱟᱯᱟᱭ ᱜᱮ ᱢᱮᱱᱟᱜ ᱯᱮᱭᱟ᱾ ᱥᱳ ᱜᱟᱛᱮ ᱠᱚ, ᱛᱮᱦᱮᱧᱟᱜ ᱢᱤᱫᱴᱮᱱ ᱱᱤᱭᱟᱹ ᱵᱞᱚᱜᱥ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱵᱟᱹᱵᱩ ᱫᱚ ᱤᱧ ᱨᱚᱲ ᱠᱷᱟᱡ ᱯᱩᱨᱟᱹ ᱟᱡ ᱦᱚᱸ ᱨᱚᱲ ᱥᱟᱱᱟᱭᱮᱭᱟ᱾ ᱟᱨ ᱜᱟᱛᱮ ᱠᱚ, ᱵᱤᱴᱤ ᱫᱚ ᱛᱮᱦᱮᱧ ᱰᱟᱹᱵᱽᱨᱟᱹ ᱥᱟᱯᱷᱟ ᱠᱮᱫᱮᱭᱟ ᱟᱨ ᱡᱟᱹᱯᱤᱫ ᱠᱮᱫᱟ᱾ ᱟᱨ ᱡᱟᱹᱯᱤᱫ ᱠᱮᱫ ᱠᱷᱟᱡ ᱟᱭᱢᱟ ᱰᱷᱮᱨ ᱠᱤᱪᱨᱤᱡ ᱛᱟᱦᱮᱸ ᱠᱟᱱ ᱛᱟᱞᱮᱭᱟ, ᱠᱷᱟᱹᱞᱤ ᱤᱧ ᱫᱚ ᱟᱭᱢᱟ ᱰᱷᱮᱨ ᱠᱤᱪᱨᱤᱡ ᱛᱟᱦᱮᱸ ᱠᱟᱱ ᱛᱟᱞᱮᱭᱟ, ᱚᱱᱟᱜᱤᱧ ᱞᱟᱹᱭ ᱯᱮᱭᱟ᱾ ᱪᱮᱫᱟᱜ ᱛᱮ ᱫᱤᱱᱟᱹᱢ ᱵᱟᱹᱧ ᱥᱟᱯᱷᱟ ᱫᱟᱲᱮᱭᱟᱜ ᱠᱟᱱᱟ, ᱵᱤᱴᱤ ᱫᱚ ᱫᱤᱱᱟᱹᱢ ᱨᱮᱭᱟᱲ ᱠᱟᱱᱛᱮ ᱵᱟᱹᱧ ᱰᱟᱹᱵᱽᱨᱟᱹ ᱮᱫᱮᱭᱟ, ᱛᱚ ᱛᱮᱦᱮᱧ ᱫᱚᱧ ᱰᱟᱹᱵᱽᱨᱟᱹ ᱥᱟᱯᱷᱟ ᱠᱮᱫᱮᱭᱟ ᱜᱟᱛᱮ ᱠᱚ᱾ ᱟᱨ ᱡᱟᱹᱯᱤᱫ ᱠᱮᱫᱟᱭ, ᱛᱚ ᱟᱨ ᱜᱟᱯᱟ ᱠᱤᱪᱨᱤᱡ ᱠᱚᱧ ᱥᱟᱯᱷᱟ ᱠᱮᱫᱟ ᱟᱨ ᱵᱚᱦᱚᱜ ᱠᱚᱧ ᱥᱟᱯᱷᱟ ᱠᱮᱫᱟ, ᱤᱧ ᱰᱟᱹᱵᱽᱨᱟᱹᱭᱮᱱᱟ ᱟᱨ ᱤᱱᱟᱹᱜ ᱛᱮᱜᱮ ᱵᱤᱴᱤ ᱵᱮᱨᱮᱫ ᱮᱱᱟ᱾ ᱟᱫᱚ ᱵᱟᱹᱵᱩ ᱛᱟᱹᱠᱤᱱ ᱠᱤᱱ ᱜᱟᱛᱮ ᱵᱟᱲᱟᱭ ᱠᱟᱱ ᱛᱟᱦᱮᱱᱟ, ᱛᱮᱦᱮᱧ ᱫᱚ ᱵᱟᱹᱵᱩ ᱢᱚᱡᱽ ᱜᱮ ᱜᱟᱛᱮ ᱠᱮᱫᱮᱭᱟ᱾ ᱛᱮᱦᱮᱧ ᱫᱚ ᱵᱟᱹᱵᱩ ᱢᱚᱡᱽ ᱜᱮ ᱜᱟᱛᱮ ᱠᱮᱫᱮᱭᱟ, ᱚᱱᱟ ᱤᱭᱟᱹᱛᱮ ᱟᱹᱰᱤ ᱜᱷᱟᱹᱲᱤᱡ ᱢᱚᱡᱽ ᱜᱮ ᱵᱚᱦᱚᱜ ᱠᱚᱧ ᱥᱟᱯᱷᱟ ᱠᱮᱫᱟ ᱟᱨ ᱠᱤᱪᱨᱤᱡ ᱠᱚ ᱪᱷᱟᱹᱛ ᱨᱮᱧ ᱤᱫᱤ ᱦᱚᱴᱚ ᱠᱟᱫᱟ ᱢᱚᱡᱽ ᱜᱮ ᱵᱚᱞᱮ᱾ ᱟᱫᱚ ᱟᱨ ᱚᱱᱮ ᱚᱱᱠᱟ ᱞᱮ ᱪᱮᱠᱟ ᱠᱮᱫᱟ ᱛᱮᱦᱮᱧ ᱫᱚ᱾ ᱟᱨ ᱫᱟᱠᱟ ᱫᱚ ᱱᱟᱦᱟᱜ ᱟᱹᱣᱨᱤᱧ ᱫᱟᱠᱟᱭᱟ, 12 ᱵᱟᱡᱮ ᱮᱱᱟ᱾ ᱯᱟᱲᱦᱟᱜ ᱠᱟᱱ ᱛᱤᱧᱟᱹ᱾ ᱵᱤᱴᱤ, ᱰᱟᱹᱵᱞᱟᱹ ᱪᱟᱯᱟ ᱠᱮᱫᱮᱭᱟ᱾ ᱵᱤᱴᱤ, ᱰᱟᱹᱵᱞᱟᱹ, ᱤᱧ ᱵᱤᱴᱤ ᱰᱟᱹᱵᱞᱟᱹ ᱪᱟᱯᱟ ᱠᱮᱫᱮᱭᱟ, ᱰᱟᱹᱵᱞᱟᱹ ᱪᱟᱯᱟ ᱠᱮᱫᱮᱭᱟ, ᱰᱟᱹᱵᱞᱟᱹ ᱪᱟᱯᱟ, ᱮ ᱵᱤᱴᱤ, ᱰᱟᱹᱵᱞᱟᱹ᱾ ᱨᱮᱭᱟᱲ ᱛᱮ ᱥᱩᱱᱩᱡ ᱠᱚ ᱞᱮᱦᱨᱟᱜ ᱠᱟᱱ ᱛᱟᱭᱟ᱾ ᱨᱮᱭᱟᱲ ᱛᱮ ᱥᱩᱱᱩᱡ ᱠᱚ ᱞᱮᱦᱨᱟᱜ। काहे, ऐसा क्या? इतना ढूंढ रहे हैं। ᱛᱚ ᱜᱟᱛᱮ ᱠᱚ, ᱟᱞᱮ ᱫᱚ ᱱᱤᱛᱚᱜ ᱫᱚ ᱫᱟᱠᱟ ᱦᱚᱸ ᱵᱟᱞᱮ ᱫᱟᱠᱟ ᱫᱟᱲᱮᱭᱟᱜ ᱠᱟᱱᱟ, ᱟᱨ ᱪᱮᱫ ᱞᱮ ᱩᱛᱩᱭᱟ, ᱩᱛᱩ ᱡᱤᱱᱤᱥ ᱫᱚ ᱵᱟᱹᱱᱩᱜ ᱛᱟᱞᱮᱭᱟ᱾ ᱟᱨ ᱛᱮᱦᱮᱧ ᱵᱟᱡᱟᱨ ᱦᱟᱸᱜ ᱪᱟᱞᱟᱜ ᱞᱮ ᱢᱮᱱᱫᱟ, ᱱᱩᱠᱤᱱ ᱴᱷᱟᱢᱟᱭ ᱴᱷᱩᱠᱟᱹᱭ ᱵᱟᱨᱭᱟ ᱜᱤᱫᱽᱨᱟᱹ ᱪᱤᱠᱟᱹᱧ ᱤᱫᱤ ᱠᱤᱱᱟ, ᱟᱨ ᱥᱚᱵᱽᱡᱤ ᱪᱤᱠᱟᱹᱧ ᱠᱤᱨᱤᱧᱟ, ᱟᱨᱦᱚᱸᱧ ᱟᱹᱜᱩᱭᱟᱹᱧ ᱪᱤᱠᱟᱹᱛᱮ, ᱟᱨ ᱪᱮᱫ ᱞᱮᱠᱟ ᱠᱟᱛᱮᱧ ᱟᱹᱜᱩᱭᱟ ᱫᱟ ᱱᱟᱦᱟᱜ, ᱚᱱᱟᱧ ᱡᱟᱦᱟᱸ ᱞᱮᱠᱟᱛᱮᱧ ᱵᱷᱤᱰᱤᱭᱳ ᱞᱟᱹᱜᱤᱫ ᱤᱧ ᱠᱩᱨᱩᱢᱩᱴᱩᱭᱟ ᱜᱟᱛᱮ ᱠᱚ᱾ ᱛᱚ ᱧᱮᱞ ᱯᱮ, ᱵᱟᱡᱟᱨ ᱞᱮ ᱪᱟᱞᱟᱜᱼᱟ ᱥᱚᱵᱽᱡᱤ ᱟᱹᱜᱩ᱾ ᱮᱭᱥᱮ ᱫᱚ ᱨᱟᱥᱚᱱ ᱫᱚ ᱩᱱᱤ ᱫᱚᱠᱟᱱ ᱵᱟᱞᱟᱭ ᱟᱹᱜᱩ ᱦᱚᱴᱚ ᱟᱞᱮᱭᱟ᱾ ᱮᱠᱮᱱ ᱥᱚᱵᱽᱡᱤ ᱛᱮ ᱵᱚᱞᱮ ᱟᱭᱢᱟ ᱫᱤᱱ ᱠᱷᱚᱱ ᱵᱟᱹᱧ ᱠᱤᱨᱤᱧ ᱠᱟᱜᱼᱟ᱾ ᱠᱷᱟᱹᱞᱤ ᱟᱹᱞᱩ ᱞᱮ ᱡᱚᱢ ᱮᱫᱟ, ᱫᱤᱱᱟᱹᱢ ᱟᱹᱞᱩ ᱞᱮ ᱡᱚᱢ ᱮᱫᱟ ᱜᱟᱛᱮ ᱠᱚ, ᱫᱤᱱᱟᱹᱢ ᱟᱹᱞᱩ ᱡᱚᱢ ᱡᱚᱢ ᱛᱮᱞᱮ ᱞᱟᱸᱜᱟ ᱪᱟᱵᱟᱭᱮᱱᱟ᱾ ᱟᱨ ᱯᱷᱤᱨ ᱚᱱᱟᱜᱮ ᱟᱹᱞᱩ ᱜᱮ ᱵᱟᱯᱷᱟᱣ ᱠᱟᱛᱮ ᱩᱛᱩᱭᱟ ᱥᱚᱭᱟᱵᱤᱱ ᱵᱟᱹᱲᱤ ᱥᱟᱛᱮ᱾ ᱴᱟᱢᱟᱴᱟᱨ ᱦᱚᱸ ᱪᱟᱵᱟᱭᱮᱱ ᱛᱟᱞᱮᱭᱟ, ᱪᱮᱫ ᱦᱚᱸ ᱵᱟᱹᱱᱩᱜ ᱛᱟᱞᱮᱭᱟ᱾ ᱮᱠᱮᱱ ᱵᱟᱨᱭᱟ ᱯᱮᱭᱟ ᱟᱹᱞᱩ ᱢᱮᱱᱟᱜᱼᱟ, ᱯᱮᱭᱟ ᱜᱟᱱ ᱟᱹᱞᱩ ᱢᱮᱱᱟᱜᱼᱟ, ᱟᱨ ᱪᱮᱫ ᱦᱚᱸ ᱵᱟᱹᱱᱩᱜᱼᱟ᱾ ᱟᱨ ᱪᱮᱫ ᱞᱮᱠᱟ ᱠᱟᱛᱮ ᱱᱟᱦᱟᱜ ᱤᱧ ᱪᱟᱞᱟᱜᱼᱟ, ᱪᱚᱞᱚ ᱵᱷᱤᱰᱤᱭᱳ ᱨᱮ ᱞᱟᱦᱟ ᱥᱮᱫ ᱧᱮᱞ ᱯᱮ᱾ ᱤᱧ ᱢᱚᱛᱚ ᱮᱠᱞᱟ ᱟᱨ ᱵᱟᱨᱭᱟ ᱜᱤᱫᱽᱨᱟᱹ᱾ ᱟᱨ ᱚᱱᱟᱛᱮ ᱞᱟᱛᱟᱨ ᱨᱮᱱ ᱵᱷᱟᱵᱤ ᱩᱱᱠᱩ ᱤᱧ ᱠᱟᱱ ᱛᱟᱦᱮᱱᱟ, "अरे बाप रे मंजू, तुम अकेले दो ठो बच्चा को संभाल पाएगी, डर नहीं लगता है?" ᱚᱱᱠᱟ ᱤᱧ ᱠᱟᱱ ᱛᱟᱦᱮᱱᱟ᱾ ᱟᱫᱚ ᱪᱮᱫ ᱤᱧ ᱢᱮᱱᱟ, ᱟᱹᱰᱤ ᱠᱚᱥᱴᱚ, ᱟᱹᱰᱤ ᱢᱩᱥᱠᱤᱞ᱾ ᱟᱨ ᱪᱚᱞᱚ, ᱮᱱᱦᱚᱸ ᱤᱱᱠᱟ ᱠᱟᱛᱮ ᱜᱤᱧ ᱥᱟᱢᱵᱲᱟᱣ ᱫᱟᱲᱮᱭᱟᱜ ᱠᱟᱱ ᱜᱤᱭᱟᱹᱧ᱾ ᱟᱨ ᱪᱮᱫ ᱞᱮᱠᱟ ᱤᱧ, ᱢᱚᱛᱞᱚᱵ, ᱦᱤᱢᱢᱚᱛ ᱠᱟᱛᱮ ᱤᱧ ᱛᱟᱦᱮᱱ ᱠᱟᱱᱟ, ᱵᱟᱨᱭᱟ ᱜᱤᱫᱽᱨᱟᱹ ᱟᱨ ᱤᱧ ᱢᱚᱛᱚ ᱫᱩᱠ ᱞᱮ ᱛᱟᱠᱞᱤᱯ ᱨᱮ, ᱥᱮ ᱤᱥᱤᱱ ᱵᱟᱥᱟᱝ ᱦᱚᱸ ᱟᱯᱱᱟᱨᱟᱜ ᱢᱮᱱ ᱞᱮᱠᱟ ᱵᱟᱝ ᱦᱩᱭᱩᱜᱼᱟ, ᱥᱮ ᱡᱚᱢ ᱧᱩ, ᱥᱮ ᱠᱤᱪᱨᱤᱡ ᱠᱷᱟᱹᱰᱩᱣᱟᱹᱜ ᱥᱟᱯᱷᱟᱭ ᱠᱚ, ᱰᱟᱹᱵᱽᱨᱟᱹᱜ ᱠᱚ, ᱛᱚ ᱯᱷᱤᱨ ᱵᱷᱤ ᱠᱟᱯᱷᱤ, ᱢᱚᱛᱞᱚᱵ, ᱠᱳᱥᱤᱥᱮᱫ ᱠᱟᱹᱱᱟᱹᱧ ᱵᱚᱞᱮ, ᱢᱚᱛᱞᱚᱵ, ᱠᱳᱥᱤᱥᱮᱫ ᱠᱟᱹᱱᱟᱹᱧ ᱵᱚᱞᱮ ᱠᱤ ᱱᱩᱠᱤᱱ ᱜᱤᱫᱽᱨᱟᱹ ᱪᱮᱫ ᱞᱮᱠᱟ ᱛᱮᱠᱤᱱ ᱛᱷᱤᱨᱚᱜᱼᱟ, ᱚᱱᱟ ᱦᱤᱥᱟᱹᱵ ᱛᱮᱧ ᱠᱟᱹᱢᱤᱭᱟ᱾ ᱟᱨ ᱧᱤᱫᱟᱹ ᱛᱮᱠᱚ ᱵᱟᱡᱟᱨ ᱪᱟᱞᱟᱜ ᱞᱮ ᱢᱮᱱᱮᱫ ᱠᱟᱱ ᱛᱟᱦᱮᱱᱟ, ᱟᱨ ᱵᱟᱡᱟᱨ ᱦᱚᱸ ᱵᱟᱞᱮ ᱪᱟᱞᱟᱣ ᱫᱟᱲᱮᱭᱟᱫᱟ᱾ ᱵᱟᱹᱵᱩ ᱵᱤᱴᱤ ᱛᱟᱹᱠᱤᱱ ᱟᱹᱰᱤ ᱜᱷᱟᱹᱲᱤᱡ ᱪᱮᱫ ᱠᱚᱪᱚ ᱞᱮ ᱪᱤᱠᱟᱹ ᱵᱟᱲᱟᱭᱮᱫ ᱠᱟᱱ ᱛᱟᱦᱮᱸᱫ, ᱛᱚ ᱵᱟᱞᱮ ᱪᱟᱞᱟᱣ᱾ ᱛᱚ ᱜᱟᱛᱮ ᱠᱚ, ᱵᱟᱡᱟᱨ ᱪᱟᱞᱟᱜ ᱞᱮ ᱢᱮᱱᱮᱫ ᱠᱟᱱ ᱛᱟᱦᱮᱱᱟ, ᱛᱚ ᱵᱟᱞᱮ ᱪᱟᱞᱟᱣ ᱞᱮᱱᱟ᱾ ᱟᱨ ᱱᱚᱣᱟ ᱵᱟᱨᱛᱚᱱ ᱫᱚ ᱟᱭᱢᱟ ᱰᱷᱮᱨ ᱛᱟᱦᱮᱸ ᱠᱟᱱᱟ ᱯᱟᱲᱟᱦᱚᱣᱟᱜ᱾ ᱛᱚ ᱚᱱᱮ ᱚᱱᱠᱟ ᱜᱮ ᱵᱤᱴᱤ ᱵᱟᱭ ᱛᱷᱤᱨᱚᱜᱼᱟ, ᱟᱫᱚ ᱚᱠᱟ ᱫᱚ ᱫᱟᱜ ᱧᱩᱣᱟᱜ ᱛᱷᱟᱹᱨᱤ ᱵᱟᱹᱴᱤ ᱠᱚ ᱥᱮ ᱡᱟᱦᱟᱱᱟᱜ ᱵᱟᱨᱛᱚᱱ ᱜᱮ ᱵᱚᱞᱮ ᱫᱚᱦᱚ ᱜᱚᱞ ᱠᱟᱜ ᱟᱹᱧ ᱵᱮᱥᱤᱱ ᱨᱮᱜᱮ᱾ ᱟᱫᱚ ᱵᱟᱭ ᱛᱷᱤᱨᱚᱜ ᱠᱟᱱ ᱛᱟᱦᱮᱱ ᱛᱮ ᱵᱟᱹᱧ ᱥᱟᱯᱷᱟᱭᱮᱫ ᱠᱟᱱ ᱛᱟᱦᱮᱱᱟ᱾ ᱟᱨ ᱧᱮᱞ ᱫᱟᱲᱮᱭᱟᱜ ᱠᱟᱱᱟ ᱯᱮ, ᱰᱮᱠᱪᱤ ᱦᱚᱸ ᱵᱟᱹᱧ ᱥᱟᱯᱷᱟ ᱟᱠᱟᱫ ᱛᱟᱦᱮᱱᱟ, ᱞᱩᱭᱦᱟᱹ ᱦᱚᱸ, ᱵᱟᱨᱛᱚᱱ ᱡᱚᱛᱚ ᱵᱟᱹᱧ ᱥᱟᱯᱷᱟ ᱟᱠᱟᱫ ᱛᱟᱦᱮᱱᱟ᱾ ᱟᱫᱚ ᱱᱤᱛᱚᱜ ᱤᱧ ᱥᱟᱯᱷᱟᱭᱮᱫ ᱠᱟᱱᱟ, ᱫᱟᱠᱟᱭᱟᱹᱧ, ᱩᱛᱩᱭᱟᱹᱧ, ᱤᱥᱠᱮ ᱵᱟᱫᱽ ᱥᱟᱯᱷᱟ ᱠᱟᱛᱮ᱾ ᱟᱨ ᱮᱦᱚᱵ ᱥᱮᱱᱟᱜ ᱵᱷᱤᱰᱤᱭᱳᱧ ᱠᱞᱤᱠ ᱠᱟᱜ ᱜᱟᱛᱮ ᱠᱚ, ᱱᱚᱣᱟ ᱫᱚ ᱞᱟᱦᱟ ᱛᱮᱢᱟ ᱥᱩᱴ ᱛᱟᱦᱮᱸ ᱠᱟᱱᱟ, ᱟᱡ ᱵᱟᱵᱟᱭ ᱛᱟᱦᱮᱸ ᱠᱟᱱ ᱡᱚᱠᱷᱟᱡ ᱨᱮ᱾ ᱟᱫᱚ ᱚᱱᱟ ᱨᱮᱜᱮ ᱱᱚᱣᱟᱧ ᱮᱰ ᱮᱫ ᱠᱟᱱᱟ, ᱥᱟᱱᱟᱢᱤᱧ ᱢᱮᱥᱟᱞ ᱫᱟᱹᱧ᱾ ᱛᱚ ᱚᱱᱠᱟ ᱟᱭᱢᱟ ᱰᱷᱮᱨ ᱵᱟᱨᱛᱚᱱ ᱰᱷᱮᱨ ᱡᱟᱨᱣᱟ ᱟᱠᱟᱱᱟ ᱟᱨ ᱨᱮᱭᱟᱲ ᱦᱚᱸ ᱨᱮᱭᱟᱲ ᱠᱟᱱᱟ᱾ ᱟᱨ ᱱᱚᱣᱟ ᱫᱚ ᱜᱟᱛᱮ ᱠᱚ ᱱᱟᱦᱟᱜ ᱛᱷᱚᱲᱟ ᱞᱮᱴ ᱧᱚᱜ ᱛᱮ ᱵᱷᱤᱰᱤᱭᱳᱧ ᱟᱯᱞᱳᱰ ᱠᱟᱱᱟ, ᱞᱟᱦᱟᱣᱟᱜ ᱥᱩᱴ ᱛᱟᱦᱮᱸ ᱠᱟᱱᱟ ᱜᱟᱛᱮ ᱠᱚ, ᱚᱱᱟ ᱵᱷᱤᱰᱤᱭᱳ ᱜᱤᱧ ᱟᱯᱞᱳᱰ ᱮᱫ ᱠᱟᱱᱟ ᱮᱰᱤᱴ ᱠᱟᱛᱮ᱾ ᱩᱱ ᱥᱚᱢᱚᱭ ᱦᱚᱸ ᱵᱟᱹᱧ ᱯᱩᱨᱥᱟᱹᱫᱚᱜ ᱠᱟᱱ ᱛᱟᱦᱮᱱᱟ, ᱚᱱᱠᱟ ᱜᱮ ᱵᱤᱴᱤ ᱨᱩᱣᱟᱹᱜ ᱠᱟᱱ ᱛᱤᱧ ᱛᱟᱦᱮᱱᱟ᱾ ᱟᱨ ᱱᱤᱛᱚᱜ ᱵᱟᱱᱟ ᱜᱤᱫᱽᱨᱟᱹ ᱠᱤᱱ ᱡᱟᱹᱯᱤᱫ ᱠᱮᱫᱟ ᱟᱨ ᱵᱟᱨᱛᱚᱱ ᱠᱚᱧ ᱥᱟᱯᱷᱟᱭᱮᱫᱟ ᱩᱥᱟᱹᱨᱟ ᱛᱮ, ᱠᱤᱪᱮᱱ ᱠᱚ ᱠᱞᱤᱱ ᱮᱫ ᱠᱟᱹᱱᱟᱹᱧ᱾ ᱟᱨ ᱚᱱᱠᱟ ᱜᱮ ᱫᱚᱦᱚ ᱡᱟᱨᱣᱟᱜ ᱠᱟᱱᱟ ᱵᱟᱨᱛᱚᱱ, ᱪᱮᱫ ᱠᱚᱪᱚ ᱦᱟᱱᱟ ᱱᱟᱣᱟ ᱱᱟᱥᱛᱟᱧ ᱮᱢᱟ ᱠᱤᱱ ᱠᱟᱱᱟ ᱵᱟᱹᱵᱩ ᱛᱟᱹᱠᱤᱱ, ᱚᱱᱟ ᱠᱚ ᱯᱞᱮᱴ ᱠᱚ, ᱛᱷᱟᱹᱨᱤ ᱠᱚ, ᱢᱮᱜᱤ ᱠᱚᱧ ᱤᱥᱤᱱ ᱫᱟ, ᱥᱚ ᱡᱚᱢ ᱠᱟᱛᱮ ᱤᱱᱠᱟ ᱜᱤᱧ ᱫᱚᱦᱚ ᱠᱟᱜ ᱠᱟᱱᱟ᱾ ᱟᱫᱚ ᱚᱱᱟ ᱤᱭᱟᱹᱛᱮ ᱟᱨ ᱵᱤᱴᱤ ᱛᱷᱚᱲᱟ ᱜᱟᱱ ᱮᱠᱫᱚᱢ ᱟᱹᱰᱤ ᱠᱟᱡᱟᱠ ᱮ ᱨᱟᱜᱽ ᱛᱤᱧᱟ᱾ ᱟᱨ ᱱᱚᱣᱟ ᱨᱮᱭᱟᱲ ᱚᱠᱛᱮ ᱨᱮ ᱵᱟᱝ ᱫᱚ ᱥᱮᱛᱟᱜ ᱠᱷᱚᱱ ᱤᱧ ᱫᱚᱦᱚ ᱠᱟᱭᱟ, ᱚᱱᱟ ᱨᱮᱭᱟᱲ ᱛᱮᱦᱚᱸᱭ ᱨᱟᱜ ᱮᱫ ᱠᱟᱱᱟ, ᱡᱟᱹᱱᱤᱡ ᱛᱤᱱᱟᱹᱜ ᱤᱧ ᱫᱚᱦᱚ ᱠᱟᱭᱟ᱾ ᱟᱨ ᱜᱤᱫᱽᱨᱟᱹ ᱫᱚᱦᱚ ᱠᱟᱛᱮ ᱜᱤᱧ ᱠᱟᱹᱢᱤᱭᱟ, ᱟᱫᱚ ᱚᱱᱟ ᱤᱭᱟᱹᱛᱮ ᱠᱟᱡᱟᱠ ᱮ ᱨᱟᱜ ᱫᱟ, ᱢᱚᱛᱞᱚᱵ ᱨᱮᱭᱟᱲ ᱤᱭᱟᱹᱛᱮ ᱡᱟᱹᱥᱛᱤ ᱫᱚ ᱯᱟᱥᱮᱡ ᱮ ᱨᱟᱜ ᱫᱟ, ᱵᱟᱭ ᱛᱷᱤᱨᱚᱜᱼᱟ, ᱵᱟᱭ ᱫᱚᱜᱼᱟ᱾ ᱟᱫᱚ ᱚᱱᱮ ᱚᱱᱠᱟᱭ ᱡᱟᱹᱯᱤᱫᱟ, ᱩᱱ ᱜᱷᱟᱹᱲᱤᱡ ᱜᱤᱧ ᱥᱟᱯᱷᱟᱭᱟ ᱜᱟᱛᱮ ᱠᱚ᱾ ᱟᱨ ᱟᱹᱰᱤ ᱟᱸᱴᱤᱧ ᱢᱮᱦᱱᱚᱛᱮᱫ ᱠᱟᱱᱟ, ᱟᱹᱰᱤ ᱟᱸᱴᱤᱧ ᱠᱳᱥᱤᱥᱮᱫ ᱠᱟᱱᱟ ᱵᱞᱚᱜᱥ ᱠᱚ ᱵᱮᱱᱟᱣ ᱞᱟᱹᱜᱤᱫ ᱛᱮ᱾ ᱦᱚᱸᱜᱼᱚᱭ ᱱᱚᱝᱠᱟ ᱜᱮ, ᱮᱱ ᱨᱮᱦᱚᱸ ᱯᱷᱤᱨ ᱵᱷᱤᱧ ᱠᱩᱨᱩᱢᱩᱴᱩᱭᱮᱫ ᱠᱟᱹᱱᱟᱹᱧ, ᱠᱳᱥᱤᱥᱮᱫ ᱠᱟᱹᱱᱟᱹᱧ᱾ ᱟᱨ ᱱᱚᱣᱟ ᱞᱩᱭᱦᱟᱹ ᱨᱮᱫᱚ ᱩᱛᱩ ᱛᱟᱦᱮᱸ ᱠᱟᱱᱟ, ᱡᱚᱛᱚᱧ ᱥᱟᱯᱷᱟ ᱥᱟᱹᱛ ᱠᱮᱫᱟ᱾ ᱟᱫᱚ ᱤᱧ ᱫᱚ ᱱᱚᱣᱟ ᱦᱚᱸᱧ ᱠᱷᱟᱭᱟᱞ ᱠᱟᱜᱼᱟ, ᱱᱚᱣᱟ ᱦᱚᱸᱧ ᱥᱟᱯᱷᱟ ᱠᱟᱜᱼᱟ᱾ ᱥᱟᱯᱷᱟ ᱥᱟᱹᱛ ᱩᱛᱟᱹᱨ ᱵᱷᱟᱜᱮ ᱠᱤᱱ ᱡᱟᱹᱯᱤᱫ ᱠᱟᱫᱟ ᱜᱟᱛᱮ ᱠᱚ᱾ ᱟᱨ ᱥᱟᱯᱷᱟ ᱠᱚ ᱡᱚᱛᱚᱧ ᱥᱟᱹᱛ ᱠᱮᱫᱟ, ᱤᱥᱠᱮ ᱵᱟᱫᱽ ᱱᱤᱛᱚᱜ ᱫᱟᱠᱟᱧ ᱪᱚᱸᱫᱟᱭᱟ ᱜᱟᱛᱮ ᱠᱚ᱾ ᱪᱚᱞᱚ ᱛᱚᱵᱮ ᱞᱟᱦᱟ ᱥᱮᱫ ᱧᱮᱞ ᱯᱮ᱾ ᱫᱟᱠᱟᱧ ᱪᱚᱸᱫᱟ ᱠᱮᱫᱟ ᱜᱟᱛᱮ ᱠᱚ, ᱱᱚᱜᱼᱚᱭ ᱪᱟᱣᱞᱮ ᱫᱟᱜ ᱠᱷᱟᱫᱽᱞᱮ ᱩᱛᱟᱹᱨᱟᱹᱧ ᱤᱧ ᱫᱚ, ᱥᱟᱱᱟᱢᱟᱜ ᱫᱟᱜ ᱠᱚ ᱪᱟᱣᱞᱮ ᱠᱚ ᱟᱹᱨᱩᱵ ᱠᱟᱛᱮ, ᱟᱫᱚᱢ ᱥᱮᱫ ᱫᱚ ᱵᱟᱥᱟᱱᱚᱜᱼᱟ, ᱟᱹᱛᱩ ᱥᱮᱫ ᱫᱚ ᱟᱫᱚ ᱪᱟᱣᱞᱮ ᱠᱷᱟᱫᱽᱞᱮ ᱢᱮ᱾ ᱚᱸᱰᱮ ᱫᱚ ᱟᱹᱞᱩᱧ ᱵᱟᱯᱷᱟᱣ ᱫᱟ ᱜᱟᱛᱮ ᱠᱚ, ᱟᱹᱞᱩ ᱵᱟᱯᱷᱟᱣ ᱠᱟᱛᱮ ᱤᱧ ᱩᱛᱩᱭᱟ᱾ ᱱᱚᱣᱟ ᱫᱚ ᱮᱱᱟᱱᱟᱜ ᱪᱟ ᱛᱟᱦᱮᱸ ᱠᱟᱱᱟ ᱠᱟᱹᱴᱤᱡ ᱪᱩᱞᱩᱝ, ᱚᱱᱟ ᱜᱮ ᱛᱚᱣᱟᱧ ᱢᱮᱥᱟᱞ ᱠᱮᱫᱟ ᱟᱨᱤᱧ ᱧᱩᱭᱟ᱾ ᱚᱸᱰᱮ ᱛᱚᱣᱟ ᱛᱟᱞᱮ᱾ ᱱᱚᱣᱟ ᱜᱮᱸᱫᱽᱨᱮᱡ ᱫᱚ ᱚᱸᱰᱮ ᱨᱟᱠᱟᱵ ᱠᱟᱜᱼᱟ᱾ ᱫᱟᱠᱟ ᱤᱥᱤᱱᱚᱜᱼᱟ, ᱡᱟᱹᱯᱤᱫ ᱠᱟᱫᱟ ᱠᱤᱱ, ᱚᱱᱟᱛᱮᱧ ᱫᱟᱠᱟ ᱜᱚᱞᱟ᱾ ᱟᱨ ᱵᱟᱹᱵᱩ ᱫᱚ ᱨᱮᱸᱜᱮᱡ ᱛᱮᱜᱮ ᱡᱟᱹᱯᱤᱫ ᱠᱟᱫᱟ᱾ ᱜᱟᱥᱟᱣ ᱥᱟᱹᱛ ᱠᱤᱫᱟᱹᱧ ᱛᱷᱟᱹᱨᱤ ᱠᱚ, ᱵᱟᱹᱴᱤ ᱠᱚ, ᱟᱭᱢᱟ ᱰᱷᱮᱨ ᱚᱱᱠᱟ ᱜᱮ ᱡᱟᱨᱣᱟ ᱠᱚᱜᱼᱟ, ᱵᱟᱹᱧ ᱜᱟᱥᱟᱣ ᱫᱟᱲᱮᱭᱟᱜᱼᱟ᱾ ᱚᱠᱟ ᱫᱚ ᱵᱤᱴᱤ ᱡᱟᱹᱯᱤᱫᱟ, ᱤᱥᱠᱮ ᱵᱟᱫᱽ ᱜᱤᱧ ᱠᱟᱹᱢᱤᱭᱟ᱾ ᱵᱟᱹᱵᱩᱭ ᱡᱟᱹᱯᱤᱫᱟ, ᱩᱱ ᱥᱚᱢᱚᱭ ᱜᱤᱧ ᱠᱟᱹᱢᱤᱭᱟ᱾ ᱛᱤᱦᱤᱧ ᱫᱤᱱ ᱢᱟᱱ ᱵᱟᱹᱠᱤᱱ ᱡᱟᱹᱯᱤᱫ ᱟᱠᱟᱫᱟ, ᱡᱟᱹᱥᱛᱤ ᱫᱤᱱ ᱨᱮ ᱵᱟᱹᱠᱤᱱ ᱡᱟᱹᱯᱤᱫᱟ ᱱᱩᱠᱤᱱ ᱵᱟᱱᱟᱨ ᱜᱤᱫᱽᱨᱟᱹ ᱜᱟᱛᱮ ᱠᱚ᱾ ᱟᱫᱚ ᱱᱚᱣᱟ ᱞᱚᱞᱚᱧ ᱧᱩᱭᱫᱟ, ᱟᱹᱰᱤ ᱨᱮᱭᱟᱲ ᱠᱟᱱᱟ᱾ ᱫᱟᱠᱟᱧ ᱪᱚᱸᱫᱟ ᱟᱠᱟᱫ ᱟᱨ ᱟᱹᱞᱩᱧ ᱵᱚᱭᱮᱞ ᱫᱟ᱾ ᱪᱮᱫ ᱦᱚᱸ ᱤᱧ ᱵᱟᱹᱱᱩᱜᱼᱟ ᱥᱚᱵᱽᱡᱤ, ᱪᱟᱞᱟᱣ ᱠᱚᱜᱼᱟ ᱞᱮ ᱮᱱᱟᱱ ᱛᱚ ᱥᱚᱵᱽᱡᱤ ᱠᱤᱨᱤᱧ ᱦᱚᱸ ᱵᱟᱞᱮ ᱪᱟᱞᱟᱣ ᱫᱟᱲᱮᱭᱟᱫᱟ᱾ ᱜᱟᱛᱮ ᱵᱟᱲᱟᱭ ᱠᱟᱱ ᱛᱟᱦᱮᱱᱟ ᱱᱩᱠᱤᱱ, ᱵᱟᱹᱠᱤᱱ ᱛᱷᱤᱨᱚᱜ ᱠᱟᱱᱟ᱾ ᱠᱤᱪᱨᱤᱡ ᱟᱭᱢᱟ ᱦᱮᱱᱟᱜᱼᱟ, ᱵᱟᱹᱧ ᱞᱟᱹᱴᱩᱢ ᱠᱟᱜ ᱜᱟᱛᱮ ᱠᱚ, ᱠᱤᱪᱨᱤᱡ ᱠᱚᱧ ᱞᱟᱹᱴᱩᱢᱟ᱾ ᱫᱟᱠᱟᱧ ᱪᱚᱸᱫᱟ ᱠᱟᱜᱼᱟ, ᱚᱱᱟ ᱫᱟᱜ ᱛᱮ ᱠᱤᱪᱨᱤᱡ ᱠᱚᱧ ᱞᱟᱹᱴᱩᱢᱟ᱾ ᱱᱤᱭᱟᱹ ᱯᱟᱹᱦᱤᱞ ᱫᱚ ᱱᱚᱣᱟᱧ ᱧᱩ ᱠᱟᱜ ᱜᱮ᱾ ᱪᱚᱞᱚ ᱛᱚᱵᱮ ᱱᱚᱣᱟᱧ ᱧᱩ ᱠᱟᱜ ᱞᱮᱜᱮ, ᱨᱮᱭᱟᱲ ᱦᱚᱸ ᱨᱮᱭᱟᱲ ᱠᱟᱱᱟ, ᱱᱚᱣᱟ ᱧᱩ ᱠᱟᱛᱮ ᱛᱷᱚᱲᱟ ᱢᱚᱡᱽ ᱧᱚᱜ ᱤᱧ ᱵᱩᱡᱷᱟᱹᱣᱟ᱾ ᱪᱚᱞᱚ ᱛᱚᱵᱮ ᱜᱟᱛᱮ, ᱴᱷᱤᱠ ᱜᱮᱭᱟ, ᱞᱟᱦᱟ ᱥᱮᱫ ᱯᱮ ᱧᱮᱞᱟ᱾ ᱫᱟᱠᱟ ᱤᱥᱤᱱ ᱮᱱᱟ ᱜᱟᱛᱮ ᱠᱚ, ᱦᱚᱸᱜᱼᱚᱭ ᱱᱚᱰᱮ ᱟᱹᱲᱤᱡ ᱠᱮᱫᱟᱹᱧ᱾ ᱠᱷᱟᱹᱞᱤ ᱱᱚᱣᱟ ᱫᱟᱠᱟ ᱪᱟᱹᱣᱟᱹᱜᱼᱟ᱾ ᱥᱟᱨᱫᱟ ᱪᱟᱣᱞᱮ ᱱᱤᱭᱟᱹ ᱫᱚᱢ ᱫᱚ ᱟᱹᱜᱩ ᱟᱠᱟᱫ ᱞᱮᱭᱟ, ᱥᱚᱨᱱᱟ ᱫᱚ ᱵᱟᱭ ᱟᱹᱜᱩ ᱞᱮᱫᱟ᱾ ᱵᱟᱹᱧ ᱢᱮᱛᱟ ᱫᱮ ᱵᱟᱝ ᱫᱚ, ᱵᱟᱝ ᱫᱚᱧ ᱢᱮᱛᱟ ᱫᱮᱭᱟ, ᱟᱫᱚ ᱱᱚᱣᱟ ᱫᱚ ᱥᱟᱨᱫᱟ ᱫᱚ ᱚᱱᱠᱟ ᱡᱟᱹᱣ ᱵᱚᱞᱚᱜᱼᱟ᱾ ᱟᱨ ᱚᱸᱰᱮ ᱟᱹᱞᱩ ᱵᱟᱯᱷᱟᱣ ᱠᱤᱫᱟᱹᱧ, ᱚᱱᱟᱧ ᱩᱨ ᱠᱮᱫᱟ ᱜᱟᱛᱮ ᱠᱚ᱾ ᱟᱨ ᱱᱤᱛᱚᱜ ᱤᱧ ᱩᱛᱩᱭᱟ᱾ ᱱᱚᱣᱟ ᱫᱚ ᱨᱟᱹᱥᱩᱱ ᱠᱟᱱᱟᱧ ᱠᱚᱴᱮᱡ ᱠᱮᱫᱟ ᱱᱚᱣᱟ ᱨᱮ᱾ ᱟᱨ ᱱᱤᱛᱚᱜ ᱫᱚᱧ ᱩᱛᱩᱭᱟ ᱜᱟᱛᱮ ᱠᱚ᱾ ᱵᱟᱹᱵᱩ ᱛᱟᱹᱠᱤᱱ ᱠᱤᱱ ᱵᱮᱨᱮᱫ, ᱵᱟᱹᱠᱤᱱ ᱵᱮᱨᱮᱫ ᱠᱟᱱᱟ᱾ ᱵᱮᱨᱮᱫ ᱞᱮᱱ ᱠᱷᱟᱡ ᱠᱤᱱ ᱵᱟᱹᱠᱤᱱ ᱠᱟᱹᱢᱤ ᱦᱚᱪᱚᱧᱟ᱾ ᱟᱨ ᱪᱮᱫ ᱪᱚ ᱢᱚᱡᱽ ᱵᱟᱹᱧ ᱟᱹᱭᱠᱟᱹᱣ ᱫᱟ᱾ ᱵᱤᱴᱤ ᱵᱮᱨᱮᱫ ᱮᱱ ᱛᱤᱧᱟ ᱚᱛᱮ᱾ ᱵᱤᱴᱤ ᱵᱮᱨᱮᱫ ᱮᱱ ᱛᱤᱧᱟ᱾ ᱳ, ᱳ ᱵᱤᱴᱤ᱾ आजा, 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 आजा। आजा, आजा, वहाँ सब्जी बना रहे हैं। आजा, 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 आजा। ᱪᱷᱟᱱᱠᱟᱣ ᱦᱚᱴᱚ ᱠᱟᱜᱼᱟ᱾ ᱩᱛᱩᱧ ᱪᱷᱟᱱᱠᱟᱣ ᱦᱚᱴᱚ ᱠᱟᱜᱼᱟ᱾ ᱵᱮᱨᱮᱫ ᱱᱟᱭ ᱱᱤᱛᱚᱜ ᱫᱚ ᱵᱤᱴᱤ ᱫᱚ ᱦᱮᱡ ᱠᱟᱛᱮ ᱜᱮ᱾ ᱛᱚ ᱜᱟᱛᱮ ᱠᱚ, ᱱᱚᱜᱼᱚᱭ ᱤᱧ ᱠᱮᱴᱮᱡᱚᱜ ᱠᱟᱱᱟ ᱩᱛᱩ ᱦᱚᱸ, ᱟᱨ ᱵᱤᱴᱤ ᱦᱚᱸᱧ ᱦᱮᱣ ᱠᱟᱫᱮᱭᱟ᱾ ᱱᱤᱭᱟᱹ ᱦᱩᱭ ᱞᱮᱱ ᱠᱷᱟᱡ ᱜᱮ ᱦᱩᱭᱱᱟ᱾ ᱡᱟᱹᱯᱤᱫᱟᱭ ᱥᱮ ᱪᱮᱫ ᱞᱮᱠᱟ, ᱵᱟᱹᱵᱩ ᱢᱟ ᱨᱮᱸᱜᱮᱡ ᱛᱮᱜᱮ ᱜᱤᱛᱤᱡ ᱮᱱ ᱜᱟᱛᱮ ᱠᱚ᱾ ᱤᱧ ᱦᱮᱣ ᱠᱟᱫᱮᱭᱟ ᱵᱤᱴᱤ ᱜᱟᱛᱮ ᱠᱚ, ᱟᱨ ᱵᱟᱹᱵᱩ ᱦᱚᱸᱭ ᱵᱮᱨᱮᱫᱼᱟ ᱥᱮ ᱪᱮᱠᱟᱜᱼᱟ, ᱨᱮᱸᱜᱮᱡ ᱛᱮᱜᱮ ᱜᱤᱛᱤᱡ ᱮᱱᱟ᱾ ᱟᱨ ᱩᱛᱩ ᱛᱷᱚᱲᱟ ᱜᱟᱱ ᱵᱟᱝ ᱦᱩᱭ ᱠᱟᱱᱟ, ᱦᱮᱰᱮᱡ ᱦᱚᱪᱚᱭᱮᱫᱟᱹᱧ, ᱫᱟᱜ ᱤᱧ ᱞᱟᱜᱟᱣ ᱠᱟᱣᱫᱟ᱾ ᱛᱚ ᱪᱚᱞᱚ ᱛᱚᱵᱮ ᱜᱟᱛᱮ ᱠᱚ, ᱵᱷᱤᱰᱤᱭᱳ ᱱᱚᱰᱮ ᱜᱤᱧ ᱢᱩᱪᱟᱹᱫ ᱠᱟᱱᱟ᱾ ᱢᱟᱱᱮ ᱤᱱᱠᱟ ᱵᱷᱤᱰᱤᱭᱳ ᱛᱟᱦᱮᱸᱭᱮᱱᱟ, ᱟᱥᱟᱭ ᱫᱟᱭᱟ ᱠᱩᱥᱤᱭᱟᱜ ᱯᱮ᱾ ᱛᱚ ᱠᱩᱥᱤᱭᱟᱜ ᱠᱷᱟᱡ ᱯᱮ ᱫᱟᱭᱟ ᱠᱟᱛᱮ ᱞᱟᱭᱤᱠ ᱯᱮ, ᱠᱚᱢᱮᱱᱴ ᱯᱮ ᱟᱨ ᱥᱮᱭᱟᱨ ᱯᱮ᱾ ᱟᱨ ᱡᱟᱦᱟᱸᱭ ᱜᱮ ᱤᱧᱟᱹᱜ ᱪᱮᱱᱮᱞ ᱨᱮ ᱱᱟᱣᱟ ᱜᱮᱯᱮ ᱵᱷᱤᱡᱤᱴ ᱮᱫ ᱠᱟᱱᱟ, ᱵᱟᱯᱮ ᱥᱟᱵᱥᱠᱨᱟᱭᱤᱵ ᱠᱟᱜ, ᱛᱚ ᱫᱟᱭᱟ ᱠᱟᱛᱮ ᱪᱮᱱᱮᱞ ᱥᱟᱵᱥᱠᱨᱟᱭᱤᱵ ᱠᱟᱜ ᱯᱮ᱾ ᱟᱨ ᱦᱤᱡᱩᱜ ᱠᱟᱱᱟ ᱱᱟᱣᱟ ᱱᱟᱣᱟ ᱵᱞᱚᱜᱽᱥ ᱨᱮᱵᱚᱱ ᱧᱟᱯᱟᱢᱟ᱾ ᱛᱮᱦᱮᱧ ᱫᱚ ᱤᱱᱠᱟᱹ ᱜᱮ᱾ ᱦᱮᱸ ᱢᱟ ᱛᱚᱵᱮ ᱱᱤᱛᱚᱜ ᱜᱩᱰ ᱱᱟᱭᱤᱴ ᱟᱨ ᱵᱟᱭ ᱵᱟᱭ᱾ ᱱᱟᱣᱟ ᱵᱞᱚᱜᱽᱥ ᱨᱮᱵᱚᱱ ᱧᱟᱯᱟᱢᱟ, ᱵᱟᱭ ᱵᱟᱭ᱾ ᱡᱟᱹᱯᱤᱫ ᱠᱮᱫᱟᱭ᱾